ᱢᱟ ᱥᱟᱱᱟᱢ ᱠᱚ ᱡᱚᱦᱟᱨ᱾ ᱛᱮᱦᱮᱧ ᱫᱚ ᱱᱚᱣᱟ ᱥᱟᱞᱵᱚᱱᱤ ᱟᱥᱢᱟᱱ ᱪᱚᱠ ᱟᱵᱚᱭᱤᱡ ᱧᱩᱢ ᱩᱨᱩᱢ ᱥᱤᱞᱯᱤ ᱥᱮ ᱨᱩᱥᱤᱠᱟ ᱥᱮ ᱟᱨᱴᱤᱥᱴ ᱵᱤᱡᱚᱞᱤ ᱢᱩᱨᱢᱩ ᱢᱟᱹᱭ ᱴᱷᱮᱱ ᱥᱮᱴᱮᱨ ᱦᱩᱭ ᱟᱠᱟᱱᱟ᱾ ᱟᱫᱚ ᱱᱩᱭ ᱜᱮ ᱦᱟᱸᱜ ᱢᱤᱫ ᱵᱟᱨ ᱠᱟᱛᱷᱟ ᱠᱩᱞᱤ ᱦᱩᱭᱩᱜᱼᱟ᱾ ᱢᱟᱹᱭ, ᱢᱟᱥᱮ ᱪᱮᱫ ᱞᱮᱠᱟ ᱢᱮᱱᱟᱜ ᱢᱮᱭᱟ? ᱡᱤᱣᱤ ᱡᱟᱹᱛᱤ ᱠᱚ ᱪᱮᱫ ᱞᱮᱠᱟ? ᱥᱟᱱᱟᱢ ᱠᱚᱜᱮ ᱡᱚᱦᱟᱨ, ᱤᱧ ᱜᱮ ᱵᱤᱡᱚᱞᱤ ᱢᱩᱨᱢᱩ᱾ ᱟᱨ ᱱᱟᱯᱟᱭ ᱜᱮ ᱢᱮᱱᱟᱜ ᱟᱠᱟᱫᱤᱧᱟ᱾ ᱱᱤᱛᱚᱜ ᱫᱚ ᱥᱟᱠᱨᱟᱛ ᱥᱩᱨ ᱠᱟᱱᱟ᱾ ᱦᱮᱸ᱾ ᱛᱚ ᱥᱟᱠᱨᱟᱛ ᱞᱟᱹᱜᱤᱫ ᱱᱤᱛᱚᱜ ᱫᱚ ᱯᱩᱨᱟᱹ ᱚᱲᱟᱜ ᱨᱮ ᱡᱳᱨ ᱠᱚᱫᱚᱢ ᱞᱟᱜᱟᱣ ᱟᱠᱟᱱᱟ᱾ ᱟᱨ ᱟᱪᱪᱷᱟ᱾ ᱟᱨᱴᱤᱥᱴ ᱟᱜ ᱛᱚ ᱵᱟᱰᱟᱭᱟᱵᱚᱱ ᱯᱨᱳᱜᱨᱟᱢ ᱫᱚ ᱛᱟᱦᱮᱱ ᱜᱮᱭᱟ᱾ ᱦᱮᱸ, ᱦᱮᱸ᱾ ᱛᱮᱦᱮᱧ ᱫᱚ ᱵᱟᱝ, ᱜᱟᱯᱟ ᱢᱤᱫᱴᱟᱝ ᱯᱨᱳᱜᱨᱟᱢ ᱢᱮᱱᱟᱜ ᱟᱠᱟᱫ ᱛᱤᱧᱟᱹ᱾ ᱦᱳᱭ, ᱟᱫᱚ ᱟᱢᱟᱜ ᱢᱟ ᱦᱟᱸᱜ ᱚᱠᱟ ᱠᱟᱛᱷᱟ ᱦᱚᱸ ᱜᱳᱯᱚᱱ ᱫᱚ ᱵᱟᱹᱱᱩᱜᱼᱟ, ᱟᱨ ᱚᱠᱚᱭ ᱦᱚᱸ ᱵᱟᱠᱚ ᱵᱟᱲᱟᱭ ᱠᱟᱱᱟ ᱦᱚᱲ ᱠᱚᱣᱟᱜ᱾ ᱦᱮᱸ, ᱮᱠᱫᱚᱢ᱾ ᱟᱫᱚ ᱮᱱᱛᱮ ᱨᱮᱦᱚᱸ ᱛᱮᱦᱮᱧ ᱤᱧ ᱟᱢᱤᱧ ᱠᱩᱞᱤᱭᱮᱫ ᱢᱮᱭᱟ, ᱛᱟᱦᱞᱮ ᱟᱢᱟᱜ ᱱᱚᱣᱟ ᱫᱚ ᱡᱟᱶᱟᱭ ᱚᱲᱟᱜ? ᱦᱮᱸ, ᱱᱚᱣᱟ ᱫᱚ ᱡᱟᱶᱟᱭ ᱚᱲᱟᱜ᱾ ᱴᱷᱤᱠᱟᱹᱱᱟ ᱱᱚᱣᱟ ᱞᱟᱹᱭ ᱢᱮ᱾ ᱱᱚᱣᱟ ᱫᱚ ᱥᱟᱞᱵᱚᱱᱤ ᱠᱟᱱᱟ, ᱛᱷᱟᱱᱟ ᱫᱚ ᱥᱟᱞᱵᱚᱱᱤ, ᱡᱮᱞᱟ ᱫᱚ ᱯᱚᱥᱪᱤᱢ ᱢᱮᱫᱽᱱᱤᱯᱩᱨ᱾ ᱱᱚᱣᱟ ᱟᱹᱛᱩ ᱫᱚ ᱦᱩᱭᱩᱜ ᱠᱟᱱᱟ ᱟᱥᱢᱟᱱ ᱪᱚᱠ, ᱛᱟᱨᱮᱱ ᱪᱚᱠ ᱢᱳᱲ ᱪᱚᱠ᱾ ᱛᱟᱨᱮᱱ ᱪᱚᱠ᱾ ᱟᱨ ᱟᱭᱳ ᱵᱟᱵᱟ ᱚᱲᱟᱜ ᱫᱚ? ᱟᱭᱳ ᱵᱟᱵᱟ ᱚᱲᱟᱜ ᱫᱚ ᱦᱩᱭᱩᱜ ᱠᱟᱱᱟ, ᱡᱮᱞᱟ ᱫᱚ ᱯᱩᱨᱵᱚ ᱢᱮᱫᱽᱱᱤᱯᱩᱨ, ᱛᱷᱟᱱᱟ ᱯᱟᱸᱥᱠᱩᱲᱟᱹ, ᱟᱨ ᱟᱹᱛᱩ ᱫᱚ ᱱᱚᱥᱠᱚᱨ ᱫᱤᱜᱷᱤ᱾ ᱱᱚᱥᱠᱚᱨ ᱫᱤᱜᱷᱤ? ᱯᱟᱸᱥᱠᱩᱲᱟᱹ ᱠᱷᱚᱱ ᱱᱚᱰᱮ ᱚᱠᱟ ᱥᱮᱫ? ᱯᱟᱸᱥᱠᱩᱲᱟᱹ ᱠᱷᱚᱱᱟᱜ ᱚᱸᱰᱮ 4 ᱠᱤᱞᱳᱢᱤᱴᱟᱨ ᱜᱟᱱ ᱪᱟᱞᱟᱣ ᱠᱟᱛᱮ ᱦᱩᱭᱩᱜ ᱠᱟᱱᱟ᱾ ᱟᱪᱪᱷᱟ᱾ ᱟᱫᱚ ᱛᱮᱦᱮᱧ ᱱᱚᱜᱼᱚᱭ ᱟᱢ ᱫᱚ ᱢᱤᱫᱴᱟᱝ, ᱢᱟᱱᱮ, ᱪᱮᱫ ᱠᱚ ᱞᱟᱹᱭ ᱠᱚᱣᱟ, ᱦᱟᱣᱩᱥ ᱣᱟᱭᱤᱯᱷ ᱠᱟᱱᱟᱢ᱾ ᱦᱮᱸ᱾ ᱟᱨ ᱵᱟᱹᱵᱩ ᱛᱟᱹᱠᱤᱱ ᱵᱟᱨᱭᱟ ᱢᱮᱱᱟᱜ ᱠᱤᱱ ᱛᱟᱢᱟ, ᱡᱟᱶᱟᱭ ᱢᱮᱱᱟᱭᱟ, ᱢᱟᱱᱮ ᱜᱷᱳᱨ ᱥᱚᱝᱥᱟᱨᱤ᱾ ᱜᱷᱳᱨ ᱥᱚᱝᱥᱟᱨᱤ᱾ ᱠᱤᱱᱛᱩ ᱱᱚᱣᱟ ᱠᱟᱛᱮ ᱟᱢ ᱡᱮ ᱱᱚᱜᱼᱚᱭ ᱢᱤᱫᱴᱟᱝ ᱠᱟᱹᱢᱤ ᱨᱮ ᱢᱮᱱᱟᱜ ᱢᱮᱭᱟ, ᱡᱟᱦᱟᱸ ᱫᱚ ᱴᱷᱤᱞᱤ ᱫᱤᱯᱤᱞ ᱠᱟᱛᱮ ᱮᱱᱮᱡ, ᱱᱮᱥᱱᱮᱞ ᱤᱱᱴᱟᱨᱱᱮᱥᱱᱮᱞ᱾ ᱟᱫᱚ ᱱᱚᱜᱼᱚ ᱱᱟ ᱠᱟᱹᱢᱤ ᱨᱮ ᱟᱢ ᱪᱮᱫ ᱞᱮᱠᱟᱛᱮᱢ ᱟᱬᱜᱚᱭᱮᱱᱟ? ᱢᱟᱱᱮ ᱟᱢᱟᱜ ᱡᱤᱵᱚᱱᱤ ᱠᱷᱟᱴᱚ ᱢᱟᱪᱷᱟᱛᱮ ᱞᱟᱹᱭ ᱛᱟᱢ᱾ ᱛᱤᱥ ᱠᱚ ᱡᱟᱶᱟᱭ ᱠᱮᱫ ᱢᱮᱭᱟ, ᱛᱤᱥ ᱠᱷᱚᱱ ᱱᱚᱣᱟᱢ ᱪᱚᱨᱪᱟ ᱠᱮᱫᱟ, ᱪᱮᱫ ᱞᱮᱠᱟᱛᱮ ᱚᱸᱰᱮᱢ ᱪᱟᱞᱟᱣᱱᱟ, ᱚᱱᱟ ᱞᱟᱹᱭ ᱛᱟᱢ᱾ ᱟᱫᱚ ᱢᱮᱱᱠᱷᱟᱱ ᱥᱴᱳᱨᱤ ᱴᱟᱜ ᱢᱟ ᱟᱹᱰᱤ ᱞᱟᱹᱴᱩ ᱜᱮᱭᱟ᱾ ᱟᱫᱚ ᱠᱷᱟᱴᱚ ᱛᱮᱜᱮ᱾ ᱠᱷᱟᱴᱚ ᱢᱟᱪᱷᱟ ᱛᱮᱜᱮ ᱞᱟᱹᱭ ᱦᱩᱭᱩᱜᱼᱟ᱾ ᱟᱨ ᱥᱚᱢᱚᱭ ᱨᱮᱢ ᱞᱟᱹᱭ ᱠᱮᱫᱟ, ᱟᱸᱡᱚᱢ ᱠᱚ ᱟᱸᱡᱚᱢ ᱟᱠᱟᱫᱟ, ᱠᱤᱱᱛᱩ ᱛᱮᱦᱮᱧ ᱟᱨᱚ ᱟᱢᱤᱧ ᱠᱩᱞᱤᱭᱮᱫ ᱢᱮᱭᱟ᱾ ᱟᱨ ᱡᱷᱚᱛᱚ ᱠᱟᱛᱷᱟ ᱛᱚ ᱟᱨ ᱡᱷᱚᱛᱚ ᱥᱚᱢᱚᱭ ᱛᱮᱫᱚ ᱞᱟᱹᱭ ᱵᱟᱭ ᱜᱟᱱᱚᱜᱼᱟ᱾ ᱦᱮᱸ, ᱦᱮᱸ᱾ ᱟᱨ ᱥᱮ ᱚᱠᱛᱚ ᱦᱚᱸ ᱚᱱᱠᱟ ᱡᱷᱚᱛᱚ ᱦᱚᱲᱟᱜ ᱵᱟᱹᱱᱩᱜ ᱛᱟᱵᱚᱱᱟ᱾ ᱦᱮᱸ᱾ ᱮᱠᱪᱩᱭᱮᱞᱤ ᱛᱚᱠᱷᱚᱱ ᱫᱚ ᱪᱮᱫ ᱛᱟᱦᱮᱸ ᱠᱟᱱᱟ, ᱟᱵᱚ ᱫᱚ ᱥᱮᱫᱟᱭ ᱫᱚ ᱠᱟᱹᱴᱤᱡ ᱠᱚ ᱞᱟᱹᱴᱩ ᱞᱮᱱᱠᱷᱟᱱ ᱜᱮ ᱠᱩᱲᱤ ᱜᱤᱫᱽᱨᱟᱹ ᱠᱚᱠᱚ ᱡᱟᱶᱟᱭ ᱠᱚᱣᱟ᱾ ᱩᱱᱤ ᱫᱚ ᱛᱤᱱᱟᱹᱜ ᱜᱟᱱᱮ ᱞᱟᱹᱴᱩ ᱠᱟᱱᱟ ᱚᱱᱟ ᱛᱮᱫᱚ ᱵᱟᱝ, ᱩᱥᱩᱞ ᱛᱮ ᱦᱟᱨᱟᱭᱮᱱ ᱠᱷᱟᱱ ᱫᱚᱵᱚᱱ ᱡᱟᱶᱟᱭᱮᱭᱟ᱾ ᱦᱮᱸ, ᱦᱮᱸ᱾ ᱛᱚ ᱡᱟᱭᱦᱳᱠ, 11-12 ᱵᱚᱪᱷᱚᱨ ᱨᱮ ᱚᱱᱠᱟ ᱠᱚ ᱡᱟᱶᱟᱭ ᱞᱤᱫᱤᱧᱟ᱾ ᱛᱚ ᱵᱟᱵᱟ ᱛᱟᱠᱚ ᱜᱮ ᱠᱩᱥᱤ ᱠᱩᱥᱟᱹᱞ ᱠᱟᱛᱮ ᱜᱮ ᱨᱟᱹᱦᱤ ᱪᱟᱹᱣᱰᱟᱹᱞ ᱟᱛᱮ ᱜᱮ, ᱫᱚᱞ ᱵᱟᱫᱚᱞ ᱟᱛᱮ ᱠᱚ ᱟᱹᱜᱩ ᱟᱠᱟᱫᱤᱧᱟ᱾ ᱛᱚ ᱡᱟᱭᱦᱳᱠ, ᱩᱱᱠᱩᱣᱟᱜ ᱯᱚᱨᱤᱥᱛᱷᱤᱛᱤ ᱩᱱ ᱫᱚ ᱠᱷᱩᱵ ᱠᱷᱟᱨᱟᱯ ᱜᱮ ᱛᱟᱦᱮᱸ ᱠᱟᱱᱟ᱾ ᱟᱨ ᱠᱟᱹᱢᱤ ᱡᱚᱝ ᱦᱚᱲ ᱛᱚ, ᱟᱨ ᱱᱚᱰᱮ ᱦᱚᱸ ᱠᱟᱹᱢᱤ ᱡᱚᱝ, ᱪᱟᱹᱥᱤᱵᱟᱹᱥᱤ ᱠᱟᱱ ᱜᱮᱭᱟ ᱠᱚ᱾ ᱱᱩᱠᱩ ᱫᱚ ᱟᱹᱰᱤ ᱰᱷᱮᱨ ᱠᱚ ᱥᱟᱸᱜᱮᱭᱟ᱾ ᱟᱨ ᱵᱟᱲᱟᱭᱟᱠᱚ ᱥᱟᱸᱜᱮ ᱵᱚᱭᱦᱟ ᱨᱮᱵᱚᱱ ᱮᱢ ᱞᱮᱠᱷᱟᱱ ᱠᱩᱲᱤ ᱜᱤᱫᱽᱨᱟᱹ ᱠᱚ ᱡᱚᱢ ᱟᱹᱥᱩᱞᱚᱜ ᱛᱟᱵᱚᱱᱟ᱾ ᱛᱚ ᱚᱱᱟ ᱪᱤᱱᱛᱟᱹ ᱵᱷᱟᱵᱽᱱᱟ ᱞᱟᱦᱟ ᱛᱮᱱᱟᱜ ᱫᱚ ᱦᱚᱲᱟᱜ ᱫᱚ ᱛᱟᱦᱮᱸ ᱠᱟᱱ ᱛᱟᱠᱚᱣᱟ᱾ ᱠᱤᱱᱛᱩ ᱚᱱᱟ ᱫᱚ ᱵᱷᱩᱞ ᱪᱤᱱᱛᱟᱹ ᱵᱷᱟᱵᱽᱱᱟ, ᱡᱮ ᱥᱟᱸᱜᱮ ᱚᱲᱟᱜ ᱨᱮᱵᱚᱱ ᱡᱟᱶᱟᱭ ᱞᱮᱠᱚ ᱠᱷᱟᱱ ᱠᱩᱲᱤ ᱜᱤᱫᱽᱨᱟᱹ ᱡᱮ ᱵᱮᱥ ᱛᱮᱠᱚ ᱛᱟᱦᱮᱱᱟ, ᱱᱚᱣᱟ ᱫᱚ ᱵᱷᱩᱞ ᱪᱤᱱᱛᱟᱹ ᱵᱷᱟᱵᱽᱱᱟ᱾ ᱟᱨ ᱚᱱᱮ ᱡᱮ ᱱᱤᱛᱚᱜ ᱢᱤᱫ ᱴᱷᱮᱱ ᱛᱟᱦᱮᱸ ᱠᱟᱱᱟ, ᱚᱱᱟ ᱡᱟᱦᱟᱸ ᱧᱮᱞ ᱧᱟᱢᱚᱜ ᱠᱟᱱ ᱛᱟᱦᱮᱸᱫ, ᱚᱱᱟ ᱫᱚ ᱛᱩᱨᱩᱭ ᱴᱷᱮᱱ, ᱥᱟᱛ ᱴᱷᱮᱱ, ᱟᱴ ᱴᱷᱮᱱ ᱡᱚᱠᱷᱚᱱ ᱦᱟᱹᱴᱤᱧᱚᱜᱼᱟ, ᱛᱚᱠᱷᱚᱱ ᱫᱚ ᱟᱫᱚ ᱢᱤᱫ ᱯᱷᱟᱸᱰᱨᱟ ᱠᱟᱛᱮ, ᱛᱚᱠᱷᱚᱱ ᱫᱚ ᱟᱫᱚ ᱠᱤᱱᱛᱩ ᱠᱷᱩᱵ ᱢᱩᱥᱠᱤᱞ ᱜᱮᱭᱟ᱾ ᱡᱟᱭᱦᱳᱠ, ᱩᱱᱠᱩᱣᱟᱜ ᱡᱮᱢᱚᱱ ᱪᱤᱱᱛᱟᱹ ᱵᱷᱟᱵᱽᱱᱟ ᱥᱮᱫᱟᱭ ᱦᱚᱲᱟᱜ, ᱩᱱᱠᱩᱣᱟᱜ ᱛᱮᱫᱚ ᱵᱮᱥ ᱜᱮ᱾ ᱟᱨ ᱠᱷᱩᱵ ᱡᱮ ᱠᱷᱟᱨᱟᱯ ᱠᱚ ᱪᱤᱱᱛᱟᱹ ᱵᱷᱟᱵᱽᱱᱟ ᱟᱠᱟᱫᱟ, ᱚᱱᱠᱟ ᱦᱚᱸ ᱵᱟᱝ᱾ ᱡᱟᱶᱟᱭ ᱠᱚᱲᱟ ᱰᱟᱴ ᱢᱚᱴᱮ ᱛᱟᱦᱮᱸ ᱞᱮᱱᱠᱷᱟᱱ ᱜᱮ ᱠᱟᱹᱢᱤᱭᱟᱭ, ᱠᱟᱹᱢᱤ ᱠᱟᱛᱮ ᱜᱮ ᱟᱹᱥᱩᱞᱚᱜᱼᱟ, ᱚᱱᱠᱟᱱᱟᱜ ᱩᱭᱦᱟᱹᱨ ᱵᱷᱟᱵᱽᱱᱟ ᱛᱟᱦᱮᱸ ᱠᱟᱱᱟ᱾ ᱡᱟᱭᱦᱳᱠ, ᱚᱱᱠᱟ ᱫᱚ ᱩᱱᱠᱩᱣᱟᱜ ᱫᱚ ᱟᱠᱚᱣᱟᱜ ᱢᱚᱛᱮ ᱫᱚ ᱵᱷᱟᱜᱮ, ᱠᱤᱱᱛᱩ ᱱᱚᱰᱮ ᱫᱚ ᱚᱱᱠᱟ ᱫᱚ ᱵᱟᱭ ᱛᱟᱦᱮᱸ ᱠᱟᱱᱟ᱾ ᱡᱟᱭᱦᱳᱠ, ᱡᱮ ᱡᱟᱨ ᱠᱚ ᱦᱟᱹᱴᱤᱧ ᱱᱟᱠᱚ, ᱠᱟᱹᱢᱤ ᱠᱟᱛᱮ ᱠᱟᱹᱢᱤ ᱡᱚᱢ ᱜᱮ᱾ ᱟᱨ ᱚᱱᱠᱟ ᱜᱮ ᱡᱚᱢ ᱧᱩ ᱠᱟᱛᱮ ᱜᱮ ᱟᱹᱥᱩᱞ ᱵᱟᱲᱟ ᱦᱩᱭᱩᱜ ᱠᱟᱱᱟ᱾ ᱛᱟᱦᱚᱞᱮ ᱱᱚᱜᱼᱚ ᱱᱚᱣᱟ ᱡᱟᱦᱟᱸ ᱨᱩᱥᱤᱠᱟ ᱠᱟᱹᱢᱤ, ᱥᱤᱞᱯᱤ ᱠᱟᱹᱢᱤ, ᱱᱤᱛᱚᱜ ᱟᱢ ᱫᱚ ᱴᱷᱤᱞᱤ ᱫᱤᱯᱤᱞ ᱠᱟᱛᱮᱢ ᱞᱟᱹᱭᱮᱫ ᱛᱟᱵᱚᱱᱟ ᱟᱵᱚᱣᱟᱜ ᱥᱟᱱᱛᱟᱲᱤ ᱨᱟᱦᱟ ᱛᱮ, ᱥᱟᱱᱛᱟᱲᱤ ᱥᱮᱨᱮᱧ ᱛᱮ᱾ ᱟᱨ ᱱᱚᱣᱟ ᱛᱮᱜᱮ ᱱᱤᱛᱚᱜ ᱫᱤᱥᱚᱢ ᱨᱮᱢ ᱯᱷᱮᱢᱟᱥ ᱟᱠᱟᱱᱟ᱾ ᱛᱟᱦᱚᱞᱮ ᱱᱚᱣᱟ ᱪᱚᱨᱪᱟ ᱫᱚ ᱚᱠᱟᱨᱮ ᱮᱦᱚᱵ ᱠᱟᱱᱟ? ᱟᱭᱳ ᱚᱲᱟᱜ ᱨᱮ ᱥᱮ ᱱᱚᱰᱮ? ᱵᱟᱝ, ᱮᱠᱪᱩᱭᱮᱞᱤ ᱜᱤᱫᱽᱨᱟᱹ ᱠᱷᱚᱱ ᱜᱮ ᱟᱹᱰᱤ ᱦᱚᱲ ᱫᱚ ᱟᱹᱰᱤ ᱠᱤᱪᱷᱩ ᱠᱚ ᱧᱟᱢᱟ ᱛᱚ, ᱟᱹᱰᱤ ᱠᱩᱲᱤ ᱦᱚᱯᱚᱱ ᱜᱮ, ᱠᱤᱱᱛᱩ ᱤᱧ ᱫᱚ ᱜᱤᱫᱽᱨᱟᱹ ᱠᱷᱚᱱ ᱫᱚ ᱪᱮᱫ ᱜᱮ ᱵᱟᱹᱧ ᱧᱟᱢ ᱠᱟᱫᱟ᱾ ᱥᱩᱡᱳᱜᱽ ᱵᱟᱢ ᱧᱟᱢ ᱠᱟᱫᱟ? ᱥᱩᱡᱳᱜᱽ ᱫᱚ ᱵᱟᱹᱧ ᱧᱟᱢ ᱠᱟᱫᱟ, ᱚᱸᱰᱮ ᱚᱱᱠᱟ ᱠᱟᱞᱪᱟᱨ ᱦᱚᱸ ᱵᱟᱝ ᱛᱟᱦᱮᱸ ᱠᱟᱱᱟ᱾ ᱟᱪᱪᱷᱟ, ᱟᱪᱪᱷᱟ᱾ ᱱᱟᱢᱟᱞ ᱢᱟᱱᱮ ᱛᱚ, ᱚᱱᱛᱮ ᱯᱩᱨᱵᱚ ᱢᱮᱫᱽᱱᱤᱯᱩᱨ ᱢᱟᱱᱮ ᱛᱚ ᱱᱟᱢᱟᱞ᱾ ᱱᱟᱢᱟᱞ, ᱦᱮᱸ᱾ ᱟᱵᱚᱱᱟᱜ ᱵᱟᱝ ᱥᱟᱱᱛᱟᱲ ᱠᱟᱞᱪᱟᱨ ᱢᱮᱱᱟᱜᱼᱟ, ᱵᱟᱝ ᱡᱷᱚᱛᱚ ᱫᱤᱠᱩ ᱞᱮᱠᱟᱜᱮ᱾ ᱱᱮᱛᱟᱨ ᱦᱚᱸᱵᱚᱱ ᱧᱮᱞᱟ, ᱚᱱᱛᱮ ᱵᱚᱱ ᱪᱟᱞᱟᱣ ᱞᱮᱱᱠᱷᱟᱱ ᱫᱤᱠᱩ ᱞᱮᱠᱟᱜᱮ ᱡᱷᱚᱛᱚ ᱠᱤᱪᱷᱩ᱾ ᱟᱪᱪᱷᱟ, ᱟᱪᱪᱷᱟ᱾ ᱠᱤᱱᱛᱩ ᱚᱸᱰᱮ ᱫᱚ ᱱᱚᱣᱟ ᱮᱱᱮᱡ ᱥᱮᱨᱮᱧ, ᱟᱵᱚᱱᱟᱜ ᱞᱟᱭ ᱞᱟᱠᱪᱟᱨ, ᱟᱹᱨᱤᱪᱟᱹᱞᱤ, ᱵᱚᱸᱜᱟ ᱵᱩᱨᱩ, ᱦᱚᱨᱚᱜ ᱵᱟᱸᱫᱮ, ᱡᱷᱚᱛᱚ ᱜᱮ ᱰᱤᱯᱷᱟᱨᱮᱱᱥ᱾ ᱟᱪᱪᱷᱟ, ᱟᱪᱪᱷᱟ᱾ ᱡᱷᱚᱛᱚ᱾ ᱦᱮᱸ᱾ ᱛᱚ ᱱᱚᱰᱮ ᱦᱮᱡ ᱠᱟᱛᱮ ᱤᱧ ᱧᱮᱞ ᱠᱮᱫᱟ, ᱢᱮᱱᱠᱷᱟᱱ ᱫᱚ ᱱᱚᱣᱟ ᱡᱚᱜᱚᱛ ᱴᱟᱜ ᱫᱚ ᱟᱞᱟᱫᱟ ᱜᱮᱭᱟ᱾ ᱦᱮᱸ᱾ ᱛᱚ ᱵᱟᱰᱟᱭ ᱛᱮ, ᱥᱮᱬᱟ ᱛᱮ ᱟᱹᱰᱤ ᱜᱟᱱ ᱚᱠᱛᱚ ᱞᱟᱜᱟᱣ ᱟᱠᱟᱱ ᱛᱤᱧᱟᱹ᱾ ᱡᱚᱠᱷᱚᱱ ᱤᱧ ᱧᱮᱞ ᱠᱮᱫᱟ, ᱢᱮᱱᱠᱷᱟᱱ ᱡᱷᱚᱛᱚ ᱠᱤᱪᱷᱩ ᱜᱮ ᱧᱮᱞ ᱫᱟ, ᱢᱟᱱᱮ ᱡᱷᱚᱛᱚ ᱟᱞᱟᱫᱟ ᱜᱮ ᱠᱷᱟᱱ ᱫᱚ ᱢᱟᱱᱮ ᱠᱩᱥᱤᱭᱟᱫᱟᱹᱧ᱾ ᱡᱮᱦᱮᱛᱩ ᱯᱤᱞᱪᱩ ᱦᱟᱲᱟᱢ ᱯᱤᱞᱪᱩ ᱵᱩᱲᱦᱤᱭᱟᱜ ᱢᱟᱭᱟᱢ ᱦᱚᱲᱢᱚ ᱨᱮ ᱢᱮᱱᱟᱜᱼᱟ, ᱢᱮᱱᱠᱷᱟᱱ ᱠᱩᱥᱤ ᱫᱚ ᱰᱤᱯᱷᱟᱨᱮᱱᱥᱚᱜ ᱜᱮᱭᱟ᱾ ᱦᱮᱸ᱾ ᱚᱱᱟ ᱡᱟᱭᱜᱟ ᱨᱮ ᱦᱚᱭᱛᱳ ᱵᱷᱩᱞ ᱠᱟᱞᱪᱟᱨ ᱛᱤᱧ ᱦᱟᱨᱟ ᱵᱩᱨᱩ ᱠᱟᱱᱟ, ᱦᱚᱭᱛᱳ ᱥᱚᱴᱷᱤᱠ ᱡᱟᱭᱜᱟ ᱨᱤᱧ ᱯᱟᱲᱟᱣ ᱟᱠᱟᱱ ᱛᱮᱜᱮ ᱱᱚᱝᱠᱟᱱᱟᱜ ᱩᱭᱦᱟᱹᱨ ᱵᱷᱟᱵᱽᱱᱟ ᱫᱚ ᱦᱚᱭᱛᱳ ᱥᱮᱴᱮᱨ ᱞᱮᱱ ᱛᱤᱧᱟᱹ᱾ ᱠᱩᱥᱤᱭᱟᱫᱟᱹᱧ, ᱠᱩᱥᱤᱭᱟᱜ ᱠᱷᱟᱱ ᱛᱮᱛᱚ ᱟᱨ ᱵᱟᱭ ᱜᱟᱱᱚᱜᱼᱟ᱾ ᱢᱮᱱᱠᱷᱟᱱ ᱚᱱᱟ ᱠᱩᱥᱤ ᱫᱚ ᱚᱠᱟ ᱴᱷᱮᱱᱮᱢ ᱯᱷᱩᱴᱮᱞᱟ? ᱟᱫᱚ ᱡᱟᱭᱦᱳᱠ, ᱩᱱ ᱡᱚᱠᱷᱚᱱ ᱯᱚᱨᱤᱥᱛᱷᱤᱛᱤ ᱵᱷᱟᱜᱮ ᱵᱟᱭ ᱛᱟᱦᱮᱸ ᱠᱟᱱᱟ, ᱚᱞᱚᱜ ᱯᱟᱲᱦᱟᱣ ᱦᱚᱸ ᱠᱷᱩᱵ ᱠᱚᱢ ᱛᱟᱦᱮᱸ ᱠᱟᱱᱟ᱾ ᱛᱟᱯᱚᱨᱮ ᱵᱟᱹᱵᱩ ᱛᱟᱹᱠᱤᱱ ᱚᱞᱚᱜ ᱯᱟᱲᱦᱟᱣ ᱢᱤᱫᱴᱟᱝ ᱨᱮᱱᱟᱜ ᱩᱭᱦᱟᱹᱨ ᱵᱷᱟᱵᱽᱱᱟ ᱦᱩᱭᱱᱟ ᱡᱮ ᱩᱱᱟᱹᱜ ᱟᱱᱟᱴ, ᱩᱱ ᱡᱚᱠᱷᱚᱱ ᱫᱚ ᱫᱟᱠᱟ ᱩᱛᱩ ᱛᱚ ᱵᱟᱭ ᱛᱟᱦᱮᱸ ᱠᱟᱱ ᱛᱟᱵᱚᱱᱟ ᱫᱚᱢᱮ ᱰᱷᱮᱨ ᱫᱚ᱾ ᱟᱨ ᱡᱚᱱᱰᱨᱟ ᱞᱮᱴᱚ ᱠᱚ, ᱠᱷᱚᱫᱮ ᱫᱟᱠᱟ ᱠᱚ, ᱟᱨ ᱵᱟᱣᱞᱟ ᱛᱤᱠᱤ, ᱟᱲᱟᱜ ᱛᱤᱠᱤ, ᱮᱢᱟᱱ ᱛᱮᱢᱟᱱ ᱠᱚ᱾ ᱟᱪᱪᱷᱟ, ᱟᱪᱪᱷᱟ᱾ ᱛᱚ ᱤᱱᱟᱹ ᱞᱮᱠᱟᱛᱮ ᱟᱫᱚ ᱚᱱᱟ ᱛᱮᱜᱮ ᱡᱚᱢ ᱡᱚᱢ ᱛᱮᱜᱮ ᱱᱚᱰᱮ ᱦᱚᱸ ᱡᱟᱢᱟᱭ ᱚᱲᱟᱜ ᱨᱮᱦᱚᱸ ᱛᱟᱦᱮᱸᱭᱮᱱᱟ, ᱵᱟᱹᱵᱩ ᱦᱚᱸ ᱦᱩᱭᱱᱟ ᱞᱟᱹᱴᱩ ᱵᱟᱹᱵᱩ᱾ ᱛᱟᱦᱞᱮ ᱚᱱᱠᱟ ᱛᱮᱜᱮ ᱡᱮ ᱤᱥᱠᱩᱞ ᱨᱮ ᱵᱷᱚᱨᱛᱤ ᱦᱩᱭᱩᱜᱼᱟ᱾ ᱛᱟᱦᱞᱮ ᱤᱧ ᱢᱟ ᱚᱞᱚᱜ ᱯᱟᱲᱦᱟᱣ ᱵᱟᱹᱧ ᱵᱟᱲᱟᱭᱟ᱾ ᱟᱫᱚ ᱢᱮᱱᱠᱷᱟᱱ ᱪᱮᱫ ᱞᱮᱠᱟ ᱠᱟᱛᱮ ᱵᱷᱚᱨᱛᱤ ᱦᱩᱭᱩᱜᱼᱟ? ᱚᱱᱠᱟ ᱜᱮ, ᱢᱟᱱᱮ ᱟᱞᱮ ᱚᱲᱟᱜ ᱦᱚᱲᱤᱡ ᱡᱟᱦᱟᱸ ᱢᱤᱫᱴᱟᱝ ᱜᱟᱛᱮ ᱠᱩᱲᱤ ᱛᱟᱦᱮᱸ ᱠᱟᱱ ᱛᱟᱭᱟ, ᱟᱫᱚ ᱩᱱᱤ ᱜᱟᱛᱮ ᱠᱩᱲᱤᱭᱟᱜ, ᱩᱱᱤ ᱢᱤᱫᱴᱟᱝ ᱯᱨᱟᱭᱵᱷᱮᱴ ᱤᱥᱠᱩᱞ ᱨᱮ ᱯᱟᱲᱦᱟᱜ ᱠᱟᱱ ᱛᱟᱦᱮᱸᱫ᱾ ᱩᱱᱤᱭᱟᱜ ᱥᱩᱯᱟᱨᱤᱥ ᱛᱮᱜᱮ ᱜᱚᱜᱚ ᱵᱟᱵᱟ ᱛᱟᱠᱚ ᱥᱚᱱᱟ ᱨᱮᱱᱟᱜ ᱢᱤᱫᱴᱟᱝ ᱤᱭᱟᱹ ᱠᱚ ᱮᱢᱟᱫᱤᱧ ᱛᱟᱦᱮᱸᱫ, ᱫᱩᱞ ᱠᱚ ᱮᱢᱟᱫᱤᱧ ᱛᱟᱦᱮᱸᱫ᱾ ᱛᱚ ᱚᱱᱟ ᱟᱠᱷᱨᱤᱧ ᱠᱟᱛᱮ ᱜᱮ ᱵᱟᱹᱵᱩ ᱫᱚ ᱚᱱᱟ ᱯᱨᱟᱭᱵᱷᱮᱴ ᱤᱥᱠᱩᱞ ᱨᱤᱧ ᱵᱷᱚᱨᱛᱤᱭᱮᱭᱟ᱾ ᱚᱱᱟ ᱫᱚ ᱚᱠᱟᱨᱮ? ᱥᱟᱞᱵᱚᱱᱤ ᱨᱮ᱾ ᱥᱟᱞᱵᱚᱱᱤ᱾ ᱦᱮᱸ, ᱵᱤᱵᱮᱠᱟᱱᱚᱱᱫᱚ ᱤᱥᱠᱩᱞ ᱨᱮ ᱵᱷᱚᱨᱛᱤᱭᱮᱭᱟ᱾ ᱪᱮᱫ ᱚᱱᱟ ᱫᱚ English medium? English medium, Bangla medium ᱵᱟᱱᱟᱨ ᱜᱮ ᱥᱟᱞᱟᱜ ᱛᱟᱦᱮᱸ ᱠᱟᱱᱟ᱾ ᱦᱮᱸ᱾ ᱛᱚ ᱚᱸᱰᱮ ᱠᱷᱚᱱᱟᱜ ᱜᱮ ᱪᱟᱞᱟᱣ ᱠᱟᱛᱮ, ᱡᱮ ᱜᱤᱫᱽᱨᱟᱹ ᱢᱟᱱᱮ ᱟᱭᱳ ᱠᱚᱠᱚ ᱥᱮᱴᱮᱨᱚᱜᱼᱟ ᱛᱚ, ᱫᱤᱠᱩ ᱠᱩᱲᱤ ᱦᱚᱯᱚᱱ᱾ ᱟᱨ ᱱᱚᱰᱮ ᱫᱚ ᱟᱛᱳ ᱴᱚᱞᱟ ᱨᱮᱫᱚ ᱚᱱᱠᱟᱱᱟᱜ ᱛᱚ ᱵᱟᱵᱚᱱ ᱩᱭᱦᱟᱹᱨ ᱵᱷᱟᱵᱽᱱᱟᱭᱟ᱾ ᱟᱨ ᱥᱩᱫᱷᱩ ᱠᱟᱹᱢᱤ ᱡᱚᱝ ᱦᱟᱱᱟ ᱱᱚᱣᱟ, ᱠᱤᱱᱛᱩ ᱰᱤᱯᱷᱟᱨᱮᱱᱥ ᱠᱤᱪᱷᱩ ᱩᱭᱦᱟᱹᱨ ᱵᱷᱟᱵᱽᱱᱟ ᱞᱟᱹᱜᱤᱫ ᱫᱚ ᱚᱸᱰᱮ ᱠᱷᱚᱱᱟᱜ ᱜᱤᱧ ᱪᱮᱫ ᱠᱟᱫᱟ᱾ ᱮᱵᱟᱨ ᱡᱚᱠᱷᱚᱱ ᱩᱱᱠᱩ ᱠᱩᱲᱤ ᱦᱚᱯᱚᱱ ᱠᱚᱠᱚ ᱦᱤᱡᱩᱜᱼᱟ, ᱟᱹᱰᱤ ᱠᱤᱪᱷᱩ ᱠᱚ ᱜᱟᱯᱟᱞᱢᱟᱨᱟᱣᱟ, ᱛᱚ ᱚᱱᱟ ᱠᱚ ᱡᱤᱱᱤᱥ ᱤᱧᱟᱹᱜ ᱵᱚᱦᱚᱜ ᱨᱮ ᱵᱚᱞᱚᱱᱟ᱾ ᱛᱚ ᱛᱟᱨᱯᱚᱨᱮ ᱵᱟৎᱥᱚᱨᱤᱠ ᱥᱮᱥ ᱨᱮ ᱢᱤᱫᱴᱟᱝ ᱠᱨᱤᱲᱟ ᱯᱨᱚᱛᱤᱡᱳᱜᱤᱛᱟ ᱦᱩᱭᱩᱜ ᱛᱟᱠᱚᱣᱟ ᱜᱤᱫᱽᱨᱟᱹ ᱠᱚᱣᱟᱜ᱾ ᱛᱚ ᱚᱱᱟ ᱠᱨᱤᱲᱟ ᱯᱨᱚᱛᱤᱡᱳᱜᱤᱛᱟ ᱨᱮ ᱯᱟᱨᱴᱤᱥᱤᱯᱮᱴ ᱤᱧ, ᱯᱟᱨᱴᱤᱥᱤᱯᱮᱴ ᱠᱟᱛᱮ ᱯᱷᱟᱥᱴ ᱴᱟᱭᱤᱢ ᱤᱧ ᱣᱤᱱᱟᱨ ᱞᱮᱱᱟ ᱜᱩᱞᱤ ᱪᱟᱢᱚᱪ ᱨᱮ᱾ ᱢᱟᱱᱮ ᱥᱠᱩᱞ ᱨᱮ ᱜᱤᱫᱽᱨᱟᱹ ᱠᱚᱣᱟᱜ ᱠᱚᱢᱯᱤᱴᱤᱥᱚᱱ ᱦᱩᱭᱩᱜᱼᱟ ᱮᱱᱩᱣᱟᱞ ᱨᱮ, ᱠᱷᱮᱞᱟ ᱫᱷᱩᱞᱟ ᱨᱮᱱᱟᱜ, ᱦᱮᱸ᱾ ᱚᱱᱟᱨᱮ ᱜᱟᱨᱡᱮᱱ ᱠᱚᱣᱟᱜ ᱢᱤᱫᱴᱟᱝ ᱤᱭᱟᱹ ᱛᱟᱦᱮᱸ ᱠᱟᱱᱟ, ᱛᱟᱦᱮᱸ ᱠᱟᱱᱟ᱾ ᱥᱩᱡᱳᱜᱽ ᱛᱟᱦᱮᱸ ᱠᱟᱱᱟ᱾ ᱛᱟᱦᱮᱸ ᱠᱟᱱᱟ᱾ ᱟᱫᱚ ᱜᱟᱨᱡᱮᱱ ᱚᱱᱟ ᱟᱢ ᱦᱚᱸᱢ ᱮᱠᱫᱚᱢ, ᱮᱠᱫᱚᱢ᱾ ᱚᱱᱟᱜᱮ ᱞᱟᱭᱤᱯᱷ ᱨᱮ ᱯᱨᱚᱛᱷᱚᱢ᱾ ᱟᱪᱪᱷᱟ᱾ ᱛᱚ ᱚᱸᱰᱮ ᱠᱷᱚᱱᱟᱜ ᱜᱮ ᱢᱮᱱᱴᱟᱞᱤ ᱢᱤᱫᱴᱟᱝ ᱯᱚᱨᱤᱵᱚᱨᱛᱚᱱ ᱮᱱᱟ᱾ ᱯᱚᱨᱤᱵᱚᱨᱛᱚᱱ ᱮᱱ ᱠᱷᱟᱱ ᱫᱚ ᱟᱫᱚ ᱚᱸᱰᱮ ᱠᱷᱚᱱᱟᱜ ᱛᱮᱜᱮ ᱢᱟᱱᱮ ᱚᱱᱟ ᱜᱩᱞᱤ ᱪᱟᱢᱚᱪ ᱨᱮᱫᱚ ᱟᱢ ᱫᱚᱢ ᱯᱳᱭᱞᱳᱭᱮᱱᱟ? ᱯᱷᱟᱥᱴ ᱞᱮᱱᱟ᱾ ᱟᱪᱪᱷᱟ, ᱟᱪᱪᱷᱟ, ᱟᱪᱪᱷᱟ᱾ ᱛᱟᱦᱞᱮ ᱯᱷᱟᱥᱴ ᱮᱱ ᱠᱷᱟᱱ ᱯᱷᱟᱥᱴ ᱨᱮᱱᱟᱜ ᱫᱚ ᱢᱤᱫᱴᱟᱝ ᱨᱟᱹᱥᱠᱟᱹ, ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱦᱮᱸ᱾ ᱛᱚ ᱚᱱᱟ ᱨᱟᱹᱥᱠᱟᱹ ᱜᱮ ᱛᱮᱦᱮᱧ ᱱᱩᱱᱟᱹᱜ ᱫᱷᱟᱹᱨᱤᱡ ᱟᱹᱜᱩ ᱠᱤᱫᱤᱧᱟᱭ᱾ ᱟᱪᱪᱷᱟ, ᱟᱪᱪᱷᱟ᱾ ᱦᱮᱸ, ᱚᱱᱟ ᱥᱟᱶ ᱥᱟᱶ ᱛᱮᱜᱮ 100 ᱢᱤᱴᱟᱨ, 200 ᱢᱤᱴᱟᱨ, ᱛᱟᱨᱯᱚᱨᱮ ᱮᱛᱷᱞᱮᱴᱤᱠᱥ ᱠᱤᱫᱟᱹᱧ 8 ᱢᱟᱭᱤᱞ, 5 ᱢᱟᱭᱤᱞ᱾ ᱛᱟᱨᱯᱚᱨᱮ ᱡᱚᱝᱜᱚᱞ ᱢᱚᱦᱚᱞ ᱦᱮᱡ ᱮᱱᱟ, ᱯᱷᱩᱴᱵᱚᱞᱟᱨ ᱠᱤᱫᱟᱹᱧ᱾ ᱛᱟᱨᱯᱚᱨᱮ ᱚᱱᱟ ᱥᱟᱶ ᱥᱟᱶᱛᱮ ᱛᱟᱨᱯᱚᱨᱮ ᱱᱚᱵᱚᱥᱟᱠᱠᱷᱚᱨ ᱠᱨᱤᱲᱟ ᱯᱨᱚᱛᱤᱡᱳᱜᱤᱛᱟ ᱦᱩᱭᱩᱜᱼᱟ, ᱚᱱᱟᱨᱮ ᱟᱞᱮ ᱨᱮᱱ ᱟᱛᱳ ᱨᱮᱱ ᱠᱚ ᱯᱚᱨᱚᱵᱽ ᱮᱱᱮᱡ ᱠᱚ ᱤᱫᱤᱭᱟ᱾ ᱚᱱᱟ ᱯᱚᱨᱚᱵᱽ ᱮᱱᱮᱡ ᱴᱷᱮᱱ ᱠᱷᱚᱱᱟᱜ ᱜᱮ ᱴᱷᱤᱞᱤ ᱫᱤᱯᱤᱞ ᱫᱚ ᱮᱦᱚᱵ ᱮᱱ ᱛᱤᱧᱟ᱾ ᱟᱪᱪᱷᱟ, ᱠᱤᱱᱛᱩ ᱟᱪᱪᱷᱟ᱾ ᱯᱨᱚᱛᱷᱚᱢ ᱫᱚ ᱴᱷᱤᱞᱤ ᱫᱤᱯᱤᱞ ᱫᱚ ᱵᱟᱝ ᱛᱟᱦᱮᱸ ᱠᱟᱱᱟ, ᱛᱚᱠᱷᱚᱱ ᱫᱚ ᱮᱱᱮᱡ ᱠᱚᱨᱮ ᱜᱤᱧ ᱛᱟᱦᱮᱸ ᱠᱟᱱᱟ, ᱦᱮᱸ, ᱦᱮᱸ᱾ ᱥᱯᱳᱨᱴᱥ ᱞᱟᱭᱤᱱ ᱨᱤᱧ ᱛᱟᱦᱮᱸ ᱠᱟᱱᱟ᱾ ᱟᱪᱪᱷᱟ, ᱟᱪᱪᱷᱟ᱾ ᱥᱯᱳᱨᱴᱥ ᱠᱷᱚᱱᱟᱜ ᱛᱮᱜᱮ ᱛᱟᱨᱯᱚᱨᱮ ᱱᱚᱛᱮ ᱦᱮᱡ ᱮᱱᱟ᱾ ᱛᱟᱦᱞᱮ ᱚᱱᱟ ᱥᱠᱩᱞ ᱨᱮ ᱯᱳᱭᱞᱳ ᱢᱤᱫᱴᱟᱝ ᱠᱚᱢᱯᱤᱴᱤᱥᱚᱱ ᱨᱮᱢ ᱥᱮᱞᱮᱫ ᱞᱮᱱᱟ, ᱚᱱᱟ ᱫᱚ ᱠᱷᱮᱞ, ᱠᱷᱮᱞᱟ ᱫᱷᱩᱞᱟ᱾ ᱦᱮᱸ᱾ ᱪᱟᱢᱚᱪ ᱜᱩᱞᱤ ᱫᱟᱹᱲ ᱢᱮ, ᱠᱷᱮᱞᱟ ᱫᱷᱩᱞᱟ᱾ ᱟᱨ ᱚᱱᱟ ᱫᱚ ᱠᱚᱭ 5-7 ᱵᱚᱪᱷᱚᱨ ᱚᱱᱟ ᱢᱚᱫᱽᱫᱷᱮ ᱨᱮᱜᱤᱧ ᱛᱟᱦᱮᱸ ᱠᱟᱱᱟ᱾ ᱟᱪᱪᱷᱟ, ᱟᱪᱪᱷᱟ᱾ ᱛᱟᱨᱯᱚᱨᱮ ᱚᱱᱟ ᱱᱚᱵᱚ ᱥᱟᱠᱷᱚᱨ ᱨᱮᱱᱟᱜ ᱠᱨᱤᱲᱟ ᱯᱨᱚᱛᱤᱡᱳᱜᱤᱛᱟ ᱦᱮᱡ ᱮᱱᱟ, ᱛᱚ ᱟᱛᱳ ᱠᱷᱚᱱᱟᱜ ᱯᱚᱨᱚᱵᱽ ᱮᱱᱮᱡ ᱴᱤᱢ ᱠᱚ ᱤᱫᱤ ᱠᱮᱫᱟ᱾ ᱦᱮᱸ᱾ ᱛᱚ ᱚᱸᱰᱮ ᱜᱮ ᱡᱚᱛᱚ ᱠᱚ ᱯᱨᱮᱠᱴᱤᱥ ᱫᱟ᱾ ᱯᱷᱟᱥᱴ ᱴᱟᱭᱤᱢ ᱚᱸᱰᱮ ᱜᱮ ᱛᱤᱧ ᱦᱟᱛᱮ ᱠᱷᱚᱲᱤ ᱯᱚᱨᱚᱵᱽ ᱮᱱᱮᱡ ᱨᱮᱱᱟᱜ ᱫᱚ᱾ ᱦᱮᱸ᱾ ᱟᱠᱚ ᱴᱷᱤᱞᱤ ᱠᱚᱠᱚ ᱫᱤᱯᱤᱞ ᱫᱟ, ᱛᱚ ᱤᱧ ᱦᱚᱸᱠᱚ ᱢᱤᱛᱟᱹᱧ ᱠᱟᱱᱟ, "ᱫᱤᱯᱤᱞ ᱢᱮ᱾" ᱟᱫᱚ ᱫᱤᱯᱤᱞ ᱠᱮᱫ ᱠᱷᱟᱱ ᱢᱤᱫᱴᱟᱝ ᱠᱟᱱᱟ, ᱵᱟᱨᱭᱟᱧ ᱫᱤᱯᱤᱞ ᱠᱮᱫ ᱠᱷᱟᱱ ᱫᱚ ᱵᱷᱟᱜᱮ ᱜᱤᱧ ᱫᱟᱲᱮᱭᱟᱜ ᱠᱟᱱᱟ᱾ ᱛᱚ ᱚᱸᱰᱮ ᱠᱷᱚᱱᱟᱜ ᱫᱚ ᱯᱷᱟᱥᱴ ᱦᱮᱡ ᱮᱱᱟ, ᱯᱷᱟᱥᱴ ᱦᱮᱡ ᱠᱟᱛᱮ ᱛᱟᱨᱯᱚᱨᱮ ᱡᱮ ᱡᱟᱨ ᱥᱛᱷᱟᱱ ᱠᱚ ᱵᱤᱵᱷᱤᱱᱱᱚ ᱡᱟᱭᱜᱟ ᱪᱟᱞᱟᱣ ᱦᱩᱭᱱᱟ᱾ ᱪᱟᱞᱟᱣ ᱠᱟᱛᱮ ᱛᱟᱨᱯᱚᱨᱮ ᱵᱤᱵᱷᱤᱱᱱᱚ ᱤᱧ ᱦᱚᱸ ᱴᱤᱢ ᱠᱚᱧ ᱤᱫᱤ ᱵᱟᱲᱟ ᱠᱮᱫᱟ᱾ ᱚᱸᱰᱮ ᱠᱷᱚᱱᱟᱜ ᱧᱮᱞ ᱦᱩᱭᱱᱟ ᱡᱮ ᱴᱤᱢ ᱢᱮᱱᱴᱮᱱᱥ ᱫᱚ ᱠᱷᱩᱵ ᱜᱮ ᱰᱤᱯᱷᱟᱨᱮᱱᱥ ᱠᱟᱱᱟ᱾ ᱟᱨ ᱡᱷᱚᱛᱚ ᱠᱚ ᱦᱚᱦᱚ ᱤᱫᱤ ᱤᱭᱟᱹ ᱠᱟᱛᱮ, ᱛᱚ ᱠᱨᱤᱲᱟ ᱯᱨᱚᱛᱤᱡᱳᱜᱤᱛᱟ ᱨᱮ ᱛᱟᱦᱮᱸ ᱠᱟᱛᱮ ᱨᱮᱦᱚᱸ 2003 ᱨᱮ FCSB football ᱯᱨᱳᱜᱨᱟᱢ ᱨᱮ ᱢᱤᱫᱴᱟᱝ ᱱᱮᱥᱱᱟᱞ ᱨᱤᱧ ᱪᱟᱞᱟᱣ ᱞᱮᱱᱟ᱾ ᱱᱮᱥᱱᱟᱞ ᱨᱤᱧ ᱪᱟᱞᱟᱣ ᱞᱮᱱᱠᱷᱟᱱ ᱯᱷᱟᱥᱴ ᱠᱟᱛᱮ ᱵᱟᱹᱧ ᱯᱷᱟᱥᱴ ᱫᱟᱲᱮ ᱠᱟᱣᱫᱟ᱾ ᱢᱚᱱᱮ ᱫᱚ ᱚᱸᱰᱮ ᱜᱮ ᱨᱟᱹᱯᱩᱫ ᱞᱮᱱ ᱛᱤᱧᱟ᱾ ᱢᱟᱱᱮ ᱯᱷᱟᱥᱴ ᱦᱚᱲ ᱠᱚ ᱥᱮᱠᱮᱱᱰ ᱞᱤᱫᱤᱧᱟ, ᱡᱟᱡᱮᱥ ᱩᱱᱠᱩ ᱨᱮᱱ ᱠᱚ ᱛᱟᱦᱮᱸ ᱠᱟᱱᱟ᱾ ᱪᱮᱫ ᱠᱚᱢᱯᱤᱴᱤᱥᱚᱱ ᱛᱟᱦᱮᱸ ᱠᱟᱱᱟ? ᱚᱱᱟ ᱫᱟᱹᱲ ᱨᱮᱱᱟᱜ ᱜᱮ᱾ ᱫᱟᱹᱲ ᱜᱮ, ᱟᱪᱪᱷᱟ᱾ ᱦᱮᱸ, ᱫᱟᱹᱲ ᱠᱚᱢᱯᱤᱴᱤᱥᱚᱱ᱾ ᱛᱚ ᱩᱱ ᱫᱚ ᱵᱟᱹᱵᱩ 1 ᱵᱚᱪᱷᱚᱨ ᱨᱮ ᱦᱩᱭᱩᱜ ᱠᱟᱱᱟ᱾ ᱛᱚ ᱯᱷᱟᱥᱴ ᱠᱟᱛᱮ ᱡᱚᱠᱷᱚᱱ ᱠᱚ ᱵᱟᱠᱚ ᱯᱷᱟᱥᱴ ᱞᱤᱫᱤᱧᱟ, ᱛᱚᱠᱷᱚᱱ ᱠᱷᱚᱱᱟᱜ ᱜᱮ ᱢᱚᱱᱮ ᱦᱩᱭᱱᱟ ᱡᱮ ᱱᱚᱣᱟ ᱡᱟᱭᱜᱟ ᱫᱚ ᱤᱧᱟᱹᱜ ᱫᱚ ᱵᱟᱝ ᱠᱟᱱᱟ᱾ ᱚᱱᱟ ᱡᱟᱭᱜᱟ ᱨᱮᱦᱚᱸ ᱢᱤᱫᱴᱟᱝ ᱨᱟᱡᱽᱱᱤᱛᱤ ᱵᱚᱞᱚᱭᱮᱱᱟ᱾ ᱛᱟᱦᱞᱮ ᱴᱚᱥ ᱠᱮᱫᱟ ᱠᱚ, ᱴᱚᱥ ᱨᱮᱦᱚᱸ ᱤᱧᱤᱧ ᱦᱟᱨᱟᱣ ᱮᱱᱟ, ᱩᱱᱤ ᱜᱮ ᱡᱤᱛᱠᱟᱹᱨ ᱮᱱᱟᱭ᱾ ᱛᱟᱦᱞᱮ ᱛᱚ ᱢᱚᱱᱮ ᱛᱚ ᱨᱟᱹᱯᱩᱫ ᱮᱱ ᱛᱤᱧᱟ᱾ ᱛᱚ ᱟᱫᱚ ᱤᱧ ᱫᱚ ᱰᱤᱯᱷᱟᱨᱮᱱᱥ ᱠᱤᱪᱷᱩᱧ ᱩᱭᱦᱟᱹᱨᱟ᱾ ᱰᱤᱯᱷᱟᱨᱮᱱᱥ ᱩᱭᱦᱟᱹᱨ ᱟᱱᱛᱮ ᱢᱤᱫᱴᱟᱝ ᱩᱯᱨᱩᱢ ᱛᱮᱭᱟᱨ ᱠᱚᱛᱮ ᱡᱮ ᱱᱚᱜᱼᱚᱭ ᱡᱮ ᱦᱚᱲᱟᱜ ᱦᱟᱛ ᱛᱟᱞᱤ, ᱱᱚᱜᱼᱚᱭ ᱡᱮ ᱦᱚᱲᱟᱜ ᱩᱛᱥᱟᱦᱚ, ᱡᱮ ᱨᱟᱹᱥᱠᱟᱹ, ᱚᱱᱟ ᱢᱚᱱᱮ ᱢᱚᱫᱽᱫᱷᱮ ᱨᱮ ᱢᱤᱫᱴᱟᱝ ᱜᱟᱛᱷᱟᱣᱮᱱ ᱛᱤᱧᱟ, ᱛᱟᱦᱞᱮ ᱤᱧ ᱪᱮᱫ ᱤᱧ ᱪᱤᱠᱟᱹᱭᱟ? ᱟᱫᱚ ᱟᱹᱰᱤ ᱫᱤᱱ ᱛᱟᱦᱮᱱᱟᱹᱧ, ᱡᱮ ᱪᱮᱫ ᱪᱤᱠᱟ ᱦᱩᱭᱩᱜᱼᱟ, ᱵᱟᱭ ᱦᱩᱭᱩᱜᱼᱟ᱾ ᱟᱫᱚ ᱩᱭᱦᱟᱹᱨ ᱩᱭᱦᱟᱹᱨ ᱯᱟᱹᱨᱥᱤ ᱥᱤᱧ ᱪᱟᱸᱫᱳ ᱜᱩᱨᱩ ᱵᱟᱵᱟ, ᱩᱱᱤᱭᱟᱜ ᱩᱭᱦᱟᱹᱨ ᱵᱷᱟᱵᱽᱱᱟ ᱛᱮᱜᱮ ᱛᱮᱦᱮᱧ ᱮᱠᱚᱠ ᱵᱷᱟᱵᱽᱛᱮ ᱛᱮᱦᱮᱧ ᱱᱚᱣᱟ ᱤᱧ ᱥᱟᱵ ᱨᱟᱠᱟᱵ ᱟᱠᱟᱫᱟ᱾ ᱡᱟᱭᱦᱳᱠ᱾ ᱞᱟᱠᱪᱟᱨ ᱮᱱᱮᱡ ᱥᱮᱨᱮᱧ᱾ ᱦᱮᱸ, ᱞᱟᱠᱪᱟᱨ ᱮᱱᱮᱡ ᱥᱮᱨᱮᱧ᱾ ᱢᱟᱱᱮ ᱥᱮᱨᱮᱧ ᱫᱚ ᱟᱢ ᱫᱚ ᱵᱟᱢ ᱥᱮᱨᱮᱧᱟ? ᱵᱟᱝ, ᱤᱧ ᱫᱚ ᱵᱟᱹᱧ ᱥᱮᱨᱮᱧᱟ᱾ ᱧᱮᱞᱟᱹᱧ ᱡᱮ, ᱛᱟᱞᱛᱮ ᱮᱱᱮᱡ᱾ ᱦᱮᱸ, ᱡᱮ ᱚᱠᱟᱴᱟᱜ ᱥᱮᱨᱮᱧ ᱟᱵᱚᱱᱟᱜ ᱠᱟᱞᱪᱟᱨ ᱨᱮ ᱯᱟᱲᱟᱜ ᱠᱟᱱᱟ᱾ ᱢᱟᱱᱮ ᱞᱟᱹᱠᱛᱤᱭᱟᱱᱟᱜ ᱠᱟᱱᱟ, ᱞᱟᱹᱠᱛᱤᱭᱟᱱᱟᱜ, ᱵᱷᱟᱜᱮᱭᱟᱜ ᱠᱟᱱᱟ᱾ ᱵᱷᱟᱜᱮᱭᱟᱜ ᱠᱟᱱᱟ᱾ ᱟᱫᱚ ᱤᱧ ᱫᱩᱧ ᱠᱩᱥᱤᱭᱟᱜ ᱠᱟᱱᱟ ᱱᱚᱣᱟ ᱠᱟᱞᱪᱟᱨ ᱠᱟᱱᱟ ᱥᱮ, ᱢᱟᱱᱮ ᱠᱟᱞᱪᱟᱨ ᱠᱟᱱᱟ ᱢᱮᱱᱛᱮ᱾ ᱟᱫᱚ ᱮᱵᱟᱨ ᱦᱚᱲ ᱠᱚ ᱠᱟᱞᱪᱟᱨ ᱠᱟᱱᱟ ᱥᱮ ᱵᱟᱝ ᱠᱟᱱᱟ, ᱚᱱᱟ ᱫᱚ ᱩᱱᱠᱩ ᱠᱚ ᱛᱩᱞᱟᱹ ᱡᱚᱠᱷᱟᱭᱟ᱾ ᱩᱱᱟᱹᱜ ᱠᱤᱪᱷᱩ ᱦᱚᱸᱛᱚ ᱤᱧ ᱫᱚ ᱵᱟᱹᱧ ᱵᱟᱲᱟᱭᱟ᱾ ᱛᱟᱦᱞᱮ ᱢᱚᱴᱟᱢᱩᱴᱤ ᱟᱢ ᱫᱚ ᱟᱭᱳ ᱵᱟᱵᱟ ᱚᱲᱟᱜ ᱨᱮᱫᱚ ᱱᱚᱣᱟ ᱠᱚᱫᱚ ᱵᱟᱢ ᱪᱚᱨᱪᱟᱭᱮᱫ ᱛᱟᱦᱮᱸᱫ? ᱵᱟᱝ, ᱮᱠᱫᱚᱢ ᱵᱟᱝ᱾ ᱡᱟᱶᱟᱭ ᱚᱲᱟᱜ ᱨᱮ, ᱢᱟᱱᱮ, ᱜᱤᱫᱽᱨᱟᱹ ᱟᱭᱳ ᱛᱟᱭᱚᱢ᱾ ᱦᱮᱸ᱾ ᱜᱤᱫᱽᱨᱟᱹ ᱟᱭᱳ ᱛᱟᱭᱚᱢ ᱱᱚᱣᱟ ᱪᱚᱨᱪᱟ ᱨᱮᱢ ᱦᱮᱡ ᱮᱱᱟ᱾ ᱪᱚᱨᱪᱟ ᱨᱮᱧ ᱦᱮᱡ ᱮᱱᱟ᱾ ᱟᱨ ᱱᱚᱜᱼᱚᱭ ᱟᱢᱟᱜ ᱢᱚᱱᱮ ᱨᱮ ᱡᱚᱠᱷᱚᱱ ᱜᱮ ᱢᱤᱫᱴᱟᱝ ᱥᱤᱨᱯᱟᱹ ᱨᱮᱱᱟᱜ ᱨᱟᱹᱥᱠᱟᱹ ᱦᱮᱡ ᱮᱱᱟ, ᱦᱮᱸ, ᱡᱮ ᱟᱨᱦᱚᱸ ᱪᱮᱫ ᱵᱷᱟᱜᱮᱧ ᱪᱚᱨᱪᱟ ᱞᱮᱠᱷᱟᱱ ᱱᱚᱣᱟ ᱪᱮᱛᱟᱱ ᱞᱟᱦᱟ ᱥᱮᱫ ᱤᱧ ᱪᱟᱞᱟᱣ ᱫᱟᱲᱮᱭᱟᱜᱼᱟ, ᱞᱟᱦᱟ ᱥᱮᱫ ᱤᱧ ᱪᱟᱞᱟᱣ ᱫᱟᱲᱮᱭᱟᱜᱼᱟ᱾ ᱟᱫᱚ ᱱᱤᱛᱚᱜ ᱫᱚ ᱱᱚᱜᱼᱚ ᱱᱚᱣᱟ ᱪᱚᱨᱪᱟ ᱛᱮᱜᱮ ᱫᱤᱥᱚᱢ ᱦᱚᱲ ᱠᱚ ᱩᱯᱨᱩᱢ ᱠᱮᱫ ᱢᱮᱭᱟ᱾ ᱦᱮᱸ᱾ ᱟᱨ ᱱᱚᱜᱼᱚᱭ ᱡᱮ ᱟᱞᱮ ᱞᱮ ᱧᱮᱞ ᱮᱫᱟ ᱡᱮ ᱚᱠᱟᱨᱮ ᱦᱚᱸ ᱢᱟᱱᱮ ᱯᱷᱮᱞᱤᱭᱳᱨ ᱟᱢᱟᱜ ᱫᱚ ᱵᱟᱞᱮ ᱧᱮᱞ ᱮᱫᱟ ᱡᱮ ᱚᱸᱰᱮ ᱫᱚ ᱵᱟᱭ ᱜᱟᱱ ᱞᱮᱫᱟ ᱥᱮ ᱵᱟᱠᱚ ᱠᱩᱥᱤᱭᱟᱫᱮᱭᱟ ᱥᱮ ᱡᱟᱦᱟᱱᱟᱜ ᱵᱟᱹᱲᱤᱡ ᱠᱚ ᱠᱚᱢᱮᱱᱴ ᱮᱫᱟ, ᱚᱱᱠᱟ ᱫᱚ ᱵᱟᱞᱮ ᱧᱮᱞ ᱮᱫᱟ᱾ ᱵᱟᱝ, ᱠᱚᱢᱮᱱᱴ ᱫᱚ ᱵᱟᱭ ᱦᱤᱡᱩᱜᱼᱟ, ᱠᱷᱩᱵ ᱵᱷᱟᱜᱮ ᱠᱚ ᱠᱚᱢᱮᱱᱴᱟ᱾ ᱱᱚᱣᱟ ᱟᱵᱚ ᱫᱤᱥᱚᱢ ᱨᱮᱱ ᱡᱟᱦᱟᱸ ᱛᱤᱱᱟᱹᱜ ᱜᱮ ᱥᱟᱱᱛᱟᱲ ᱠᱚ ᱢᱮᱱᱟᱜ ᱠᱚᱣᱟ, ᱵᱚᱭᱦᱟ ᱠᱚ, ᱟᱭᱳ ᱠᱚ, ᱵᱟᱵᱟ ᱠᱚ, ᱡᱷᱚᱛᱚ ᱡᱟᱦᱟᱸ ᱜᱮ, ᱢᱟᱱᱮ ᱤᱧᱟᱹᱜ ᱮᱱᱮᱡ ᱥᱮᱨᱮᱧ ᱫᱚ ᱟᱹᱰᱤ ᱢᱟᱱᱮ ᱠᱚ ᱠᱩᱥᱤᱭᱟᱜ ᱠᱟᱱᱟ᱾ ᱦᱮᱸ, ᱛᱟᱦᱞᱮ ᱡᱩᱫᱤ ᱵᱟᱠᱚ ᱠᱩᱥᱤ ᱠᱮᱭᱟ, ᱛᱟᱦᱞᱮ ᱵᱟᱡᱮ ᱠᱚᱢᱮᱱᱴ ᱦᱮᱡ ᱠᱚᱜᱼᱟ᱾ ᱦᱚᱸ, ᱦᱚᱸ᱾ ᱛᱚ ᱟᱫᱚ ᱦᱳᱲᱳ ᱥᱟᱶᱛᱮ ᱯᱮᱴᱮᱡ ᱫᱚ ᱛᱟᱦᱮᱱ ᱜᱮᱭᱟ, ᱚᱱᱟ ᱠᱟᱹᱴᱤᱡ ᱫᱚ᱾ ᱦᱮᱸ᱾ ᱵᱟ, ᱟᱫᱚ ᱱᱚᱜᱼᱚᱭ ᱟᱞᱮ ᱯᱨᱳᱜᱨᱟᱢ ᱠᱚᱨᱮ ᱞᱮ ᱧᱮᱞᱟ, ᱡᱚᱠᱷᱚᱱ ᱯᱨᱳᱜᱨᱟᱢ ᱠᱚ ᱢᱩᱪᱟᱹᱫᱟ, ᱛᱚ ᱯᱨᱚᱪᱩᱨ ᱵᱷᱤᱲ᱾ ᱯᱨᱚᱪᱩᱨ᱾ ᱢᱟᱱᱮ ᱵᱷᱤᱲ ᱢᱟᱱᱮ ᱛᱚ ᱵᱷᱤᱲ, ᱢᱟᱱᱮ ᱚᱸᱰᱮ ᱫᱚ ᱠᱚᱲᱟ ᱜᱤᱫᱽᱨᱟᱹ ᱠᱚᱢᱟ ᱵᱟᱞᱮ ᱥᱮᱱ ᱫᱟᱲᱮᱭᱟᱜᱼᱟ, ᱠᱩᱲᱤ ᱦᱚᱯᱚᱱ ᱠᱚ ᱚᱱᱠᱟ ᱠᱚ ᱞᱟᱭᱤᱱ ᱠᱟᱜᱼᱟ, ᱠᱚᱲᱟ ᱜᱤᱫᱽᱨᱟᱹ ᱠᱚ ᱚᱠᱚᱭ ᱯᱷᱳᱴᱳᱜᱼᱟᱭ, ᱚᱠᱚᱭ ᱥᱮᱞᱯᱷᱤᱜᱼᱟᱭ, ᱚᱠᱚᱭ ᱟᱢᱮ ᱤᱱᱴᱟᱨᱵᱷᱤᱭᱩ ᱢᱟ, ᱢᱟᱱᱮ ᱦᱚᱡᱚ ᱜᱚᱡᱚ᱾ ᱟᱫᱚ ᱱᱚᱜᱼᱚ ᱱᱚᱣᱟ ᱟᱢ ᱪᱮᱫ ᱞᱮᱠᱟᱢ ᱧᱮᱞ ᱮᱫᱟ? ᱠᱩᱥᱤ ᱵᱩᱡᱷᱟᱹᱜᱼᱟ ᱡᱮ ᱛᱮᱦᱮᱧ ᱤᱧ ᱢᱤᱫᱴᱟᱝ ᱠᱩᱲᱤ ᱦᱚᱯᱚᱱ ᱚᱲᱟᱜ ᱨᱮ ᱛᱟᱦᱮᱸ ᱠᱟᱛᱮ ᱛᱮᱦᱮᱧ ᱢᱤᱫᱴᱟᱝ ᱮᱢᱚᱱᱤᱧ ᱩᱭᱦᱟᱹᱨ ᱠᱮᱫᱟ, ᱥᱟᱹᱨᱤᱜᱮ ᱜᱩᱨᱩ ᱜᱚᱢᱠᱮᱭᱟᱜ ᱩᱱᱟᱹᱜ ᱢᱟᱨᱟᱝ ᱜᱮ ᱫᱟᱲᱮ ᱠᱟᱱ ᱛᱟᱭᱟ᱾ ᱟᱢ ᱡᱩᱫᱤ ᱰᱤᱯᱷᱟᱨᱮᱱᱥ ᱵᱷᱟᱵᱛᱮᱢ ᱩᱭᱦᱟᱹᱨᱟ, ᱥᱟᱹᱨᱤᱜᱮ ᱱᱩᱭ ᱡᱩᱫᱤᱢ ᱩᱭᱦᱟᱹᱨ ᱧᱟᱢᱮᱭᱟ, ᱟᱢ ᱡᱮ ᱮᱢᱚᱱ ᱢᱤᱫᱴᱟᱝ ᱯᱚᱨᱤᱵᱚᱨᱛᱚᱱᱮ ᱟᱹᱜᱩᱭ ᱛᱟᱢᱟ, ᱟᱢ ᱛᱮᱦᱚᱸ ᱵᱟᱢ ᱴᱷᱤᱠᱟᱹᱭᱟ ᱡᱮ ᱱᱚᱣᱟ ᱡᱟᱭᱜᱟ ᱨᱮ ᱟᱢᱮᱢ ᱥᱮᱴᱮᱨ ᱫᱟᱲᱮᱭᱟᱜᱼᱟ᱾ ᱛᱚᱵᱮ ᱦᱮᱸ, ᱢᱚᱱᱮ ᱢᱮᱱᱛᱮ, ᱢᱚᱱᱮᱛᱮ ᱟᱢ ᱩᱭᱦᱟᱹᱨ ᱦᱩᱭᱩᱜ ᱛᱟᱢᱟ᱾ ᱩᱭᱦᱟᱹᱨ ᱠᱤᱫᱟᱹᱧ, ᱩᱭᱦᱟᱹᱨ ᱯᱟᱨᱚᱢ ᱠᱤᱫᱟᱹᱧ, ᱠᱤᱱᱛᱩ ᱚᱱᱟ ᱩᱭᱦᱟᱹᱨᱴᱟᱜ ᱵᱮᱥ ᱪᱮᱦᱨᱟ ᱩᱭᱦᱟᱹᱨ ᱦᱩᱭᱩᱜ ᱛᱟᱢᱟ, ᱚᱱᱛᱚᱨ ᱨᱮ ᱵᱷᱤᱡᱟᱹᱣ ᱦᱩᱭᱩᱜ ᱛᱟᱢᱟ᱾ ᱟᱫᱚ ᱱᱚᱣᱟ ᱢᱟᱹᱭᱟᱜ ᱠᱟᱛᱷᱟ ᱯᱮ ᱟᱸᱡᱚᱢ ᱮᱫᱟ, ᱵᱤᱡᱚᱞᱤ ᱢᱩᱨᱢᱩ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟᱭ ᱞᱟᱹᱭ ᱠᱮᱫᱟ ᱡᱮ ᱩᱱᱤᱭᱟᱜ ᱫᱤᱥᱟᱹ ᱦᱩᱫᱤᱥ ᱛᱮ ᱯᱟᱞᱮᱫ ᱱᱚᱣᱟ ᱠᱚᱫᱚᱧ ᱧᱟᱢ ᱟᱠᱟᱫᱟ᱾ ᱟᱫᱚ ᱡᱚᱠᱷᱚᱱ ᱜᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟᱭ ᱨᱚᱲ ᱠᱮᱫᱟ, ᱤᱧ ᱦᱚᱧ ᱩᱭᱦᱟᱹᱨ ᱠᱮᱫᱟ ᱥᱟᱹᱫᱷᱩ ᱨᱟᱢᱪᱟᱸᱫᱽ ᱢᱩᱨᱢᱩ, ᱵᱟᱵᱟ ᱛᱤᱞᱠᱟᱹ ᱢᱟᱹᱡᱷᱤ, ᱩᱱᱤ ᱦᱚᱸ ᱢᱩᱨᱢᱩ ᱠᱟᱱᱟᱭ᱾ ᱵᱟᱫᱚᱱ ᱠᱚᱫᱚ ᱢᱩᱨᱢᱩᱣᱟᱜ ᱠᱟᱛᱷᱟᱧ ᱩᱭᱦᱟᱹᱨ ᱮᱫᱟ᱾ ᱚᱱᱟ ᱥᱟᱶᱛᱮ ᱫᱚ ᱫᱨᱳᱯᱚᱫᱤ ᱢᱩᱨᱢᱩᱣᱟᱜ ᱠᱟᱛᱷᱟᱧ ᱫᱤᱥᱟᱹᱭᱮᱫᱟ, ᱥᱤᱨᱤᱥ ᱪᱚᱱᱫᱨᱚ ᱢᱩᱨᱢᱩ, ᱜᱤᱨᱤᱥ ᱪᱚᱱᱫᱨᱚ ᱢᱩᱨᱢᱩ᱾ ᱟᱫᱚ ᱚᱱᱠᱟ ᱞᱮᱠᱟ ᱛᱮᱜᱮ ᱱᱤᱛᱚᱜ ᱢᱮᱥᱟᱜ ᱠᱟᱱᱟ ᱥᱮ ᱢᱮᱥᱟ ᱟᱠᱟᱱᱟ ᱵᱤᱡᱚᱞᱤ ᱢᱩᱨᱢᱩ᱾ ᱟᱫᱚ ᱢᱟ ᱱᱚᱣᱟ ᱟᱢᱟᱜ ᱛᱟᱲᱟᱢ ᱰᱟᱦᱟᱨ ᱟᱹᱰᱤ ᱱᱟᱭᱛᱮ ᱱᱟᱯᱟᱭ ᱛᱮ ᱟᱨᱦᱚᱸ ᱞᱟᱦᱟ ᱪᱟᱞᱟᱜ ᱢᱟ, ᱟᱨ ᱫᱤᱥᱚᱢ ᱦᱚᱲ ᱵᱟᱝ ᱫᱷᱟᱹᱨᱛᱤ ᱦᱚᱸ ᱨᱟᱹᱥᱠᱟᱹ ᱦᱚᱪᱚ ᱠᱚᱢ᱾ ᱟᱫᱚ ᱡᱟᱭᱦᱳᱠ, ᱠᱩᱞᱤ ᱛᱮᱱᱟᱜ ᱟᱢᱫᱟ ᱢᱮᱱᱟᱜᱼᱟ, ᱞᱟᱹᱭ ᱛᱮᱱᱟᱜ ᱟᱢᱫᱟ ᱢᱮᱱᱟᱜᱼᱟ᱾ ᱟᱫᱚ ᱡᱟᱠ, ᱱᱤᱭᱟᱹ ᱨᱮᱜᱮ ᱫᱤᱥᱚᱢ ᱦᱚᱲ ᱠᱚ ᱵᱟᱲᱟᱭ ᱜᱮᱭᱟ ᱠᱚ᱾ ᱟᱫᱚ ᱢᱟ, ᱤᱧ ᱥᱮᱫ ᱠᱷᱚᱱ ᱥᱟᱨᱦᱟᱣ ᱛᱟᱦᱮᱸᱭᱮᱱᱟ᱾ ᱟᱢᱟᱜ ᱛᱟᱲᱟᱢ ᱰᱟᱦᱟᱨ ᱨᱤᱞᱟᱹᱢᱟᱞᱟ ᱯᱷᱟᱭᱞᱟ ᱜᱮ ᱛᱟᱦᱮᱱ ᱢᱟ ᱟᱨ ᱟᱹᱰᱤ ᱥᱟᱺᱜᱤᱧ ᱠᱷᱚᱱ ᱟᱨ ᱥᱟᱺᱜᱤᱧ ᱥᱮᱫ ᱛᱮ ᱵᱟᱝ ᱡᱟᱦᱟᱸ ᱥᱮᱨᱢᱟ ᱨᱮᱱᱟᱜ ᱵᱤᱡᱽᱞᱤ ᱞᱮᱠᱟᱜᱮ ᱡᱮᱢᱚᱱ ᱫᱤᱥᱚᱢ ᱦᱚᱲ, ᱫᱷᱟᱹᱨᱛᱤ ᱦᱚᱲ ᱠᱚ ᱧᱮᱞ ᱧᱟᱢ ᱢᱟ ᱡᱮ ᱱᱩᱭ ᱫᱚ ᱠᱟᱱᱟᱭ ᱵᱤᱡᱚᱞᱤ ᱢᱩᱨᱢᱩ᱾ ᱦᱮᱸ, ᱱᱚᱣᱟ ᱫᱚ, ᱱᱚᱣᱟ ᱵᱤᱡᱚᱞᱤ ᱢᱩᱨᱢᱩ ᱧᱩᱛᱩᱢ ᱨᱮᱱᱟᱜ ᱫᱚ ᱟᱨᱦᱚᱸ ᱛᱟᱭᱱᱚᱢ ᱨᱮ ᱢᱤᱫᱴᱟᱝ ᱠᱟᱹᱦᱱᱤ ᱢᱮᱱᱟᱜᱼᱟ᱾ ᱱᱚᱣᱟ ᱫᱚ ᱦᱩᱭᱩᱜ ᱠᱟᱱᱟ ᱦᱟᱛᱚᱢ ᱜᱚᱲᱚᱢᱟᱜ ᱧᱩᱛᱩᱢ᱾ ᱟᱪᱪᱷᱟ, ᱟᱪᱪᱷᱟ᱾ ᱟᱫᱚ ᱦᱟᱛᱚᱢ ᱜᱚᱲᱚᱢᱟᱜ ᱧᱩᱛᱩᱢ ᱠᱟᱱ ᱠᱷᱟᱱ ᱛᱟᱦᱞᱮ ᱱᱚᱣᱟ ᱫᱚ ᱦᱟᱛᱚᱢ ᱜᱚᱲᱚᱢ ᱜᱮᱠᱚ ᱤᱧ ᱫᱚᱠᱚ ᱧᱩᱢ ᱠᱟᱫᱤᱧᱟ᱾ ᱟᱫᱚ ᱯᱨᱚᱛᱷᱚᱢ ᱫᱚ ᱤᱧ ᱜᱮ ᱵᱟᱹᱧ ᱵᱟᱲᱟᱭ ᱠᱮᱫᱟ ᱱᱚᱣᱟ ᱫᱚ ᱤᱧᱟᱹᱜ ᱧᱩᱛᱩᱢ ᱠᱟᱱᱟ᱾ ᱟᱪᱪᱷᱟ᱾ ᱡᱟᱢᱟᱭ ᱯᱚᱨᱮ ᱫᱚ ᱡᱚᱠᱷᱚᱱ ᱨᱮᱥᱚᱱ ᱠᱟᱨᱰ ᱦᱩᱭᱱᱟ, ᱛᱚᱠᱷᱚᱱᱤᱧ ᱵᱟᱲᱟᱭᱟ ᱡᱮ ᱱᱚᱣᱟ ᱫᱚ ᱤᱧᱟᱹᱜ ᱧᱩᱛᱩᱢ ᱠᱟᱱᱟ᱾ ᱟᱪᱪᱷᱟ, ᱟᱪᱪᱷᱟ᱾ ᱮᱵᱟᱨ ᱦᱚᱦᱚ ᱧᱩᱛᱩᱢ ᱢᱟ ᱟᱹᱰᱤ ᱰᱷᱮᱨ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱛᱚ ᱡᱟᱭᱦᱳᱠ, ᱚᱠᱚᱭ ᱫᱚ ᱡᱚᱠᱷᱚᱱ ᱵᱟᱠᱚ ᱩᱪᱪᱟᱨᱚᱱᱟ, ᱠᱟᱹᱴᱤᱡ ᱟᱵᱚ ᱫᱚ ᱠᱷᱟᱨᱟᱯ ᱥᱮᱫ ᱠᱚ ᱩᱪᱪᱟᱨᱚᱱ ᱜᱚᱫᱟ ᱠᱚ᱾ ᱦᱮᱸ᱾ ᱛᱚ ᱟᱫᱚ ᱚᱱᱟ ᱵᱮᱥ ᱴᱷᱤᱠ ᱠᱚ ᱩᱪᱪᱟᱨᱚᱱ ᱢᱟ, ᱟᱨ ᱫᱤᱠᱩ ᱯᱩᱥᱩ ᱫᱚ ᱠᱤᱱᱛᱩ ᱩᱱᱠᱩ ᱩᱪᱪᱟᱨᱚᱱ ᱨᱮ ᱵᱟᱠᱚ ᱵᱷᱩᱞᱟ᱾ ᱦᱮᱸ᱾ ᱠᱤᱱᱛᱩ ᱟᱵᱚ ᱥᱟᱱᱛᱟᱲ ᱦᱚᱲ ᱜᱮ ᱡᱟᱭᱦᱳᱠ ᱩᱱᱠᱩ ᱩᱪᱪᱟᱨᱚᱱ ᱨᱮ ᱢᱟᱡᱷᱮ ᱢᱚᱫᱽᱫᱷᱮ ᱠᱚ ᱵᱷᱩᱞ ᱜᱮᱭᱟ ᱠᱚ᱾ ᱛᱚ ᱠᱷᱟᱨᱟᱯ ᱵᱩᱡᱷᱟᱹᱜ ᱨᱮᱦᱚᱸ ᱪᱚᱞᱚ ᱴᱷᱤᱠ ᱜᱮᱭᱟ᱾ ᱦᱮᱸ᱾ ᱟᱨᱴᱤᱥᱴᱟᱜ ᱛᱚ ᱡᱚᱛᱚ ᱛᱮᱜᱮ ᱴᱷᱤᱠ᱾ ᱥᱟᱦᱟᱣ ᱞᱟᱦᱟ ᱜᱮᱛᱚ ᱢᱟᱨᱟᱝ ᱠᱟᱛᱷᱟ ᱠᱟᱱᱟ᱾ ᱮᱠᱫᱚᱢ, ᱮᱠᱫᱚᱢ᱾ ᱴᱷᱤᱠ ᱜᱮᱭᱟ ᱛᱟᱦᱞᱮ, ᱢᱟ ᱥᱟᱱᱟᱢ ᱠᱚᱜᱮ ᱡᱚᱦᱟᱨ᱾ ᱱᱚᱜᱼᱚᱭ ᱯᱮ ᱟᱸᱡᱚᱢ ᱠᱮᱫ ᱛᱟᱵᱚᱱᱟ ᱵᱤᱡᱚᱞᱤ ᱢᱩᱨᱢᱩᱣᱟᱜ ᱡᱤᱭᱚᱱ ᱠᱟᱹᱦᱱᱤ᱾ ᱛᱟᱭᱚᱢ ᱫᱟᱨᱟᱢ ᱢᱤᱫᱴᱟᱝ ᱵᱷᱤᱰᱤᱭᱳ ᱦᱟᱸᱜ ᱛᱮᱭᱟᱨ ᱦᱩᱭᱩᱜ ᱠᱟᱱᱟ, ᱚᱱᱟᱨᱮ ᱟᱡ ᱪᱮᱫ ᱪᱮᱫ ᱥᱤᱨᱯᱟᱹ ᱠᱚᱭ ᱧᱟᱢ ᱟᱠᱟᱫᱟ, ᱚᱠᱟ ᱚᱠᱟ ᱫᱤᱥᱚᱢᱮ ᱫᱟᱬᱟ ᱟᱠᱟᱫᱟ, ᱚᱠᱚᱭ ᱠᱚ ᱥᱚᱨᱠᱟᱨᱤ ᱵᱮᱥᱚᱨᱠᱟᱨᱤ ᱚᱠᱟ ᱫᱚᱯᱛᱚᱨ ᱠᱚᱨᱮ ᱠᱷᱚᱱ ᱠᱚ ᱥᱟᱨᱦᱟᱣ ᱟᱠᱟᱫᱮᱭᱟ, ᱚᱱᱟ ᱦᱟᱸᱜ ᱵᱚᱱ ᱟᱸᱡᱚᱢᱟ᱾ ᱢᱟ ᱛᱚᱵᱮ ᱡᱚᱦᱟᱨ᱾